ᱨᱟᱭᱜᱚᱸᱡᱽ ᱛᱷᱚᱱᱚᱛ ᱨᱮᱱᱟᱜ ᱡᱟᱦᱟᱸ ᱯᱟᱱᱤᱥᱟᱞ ᱤᱴᱟᱹ ᱵᱷᱟᱴᱟ ᱢᱮᱱᱟᱜ ᱟᱠᱟᱫᱟ, ᱚᱱᱟ ᱥᱟᱢᱟᱝ ᱨᱮ 34 ᱱᱚᱢᱵᱚᱨ ᱨᱟᱡᱽ ᱰᱟᱦᱟᱨ ᱨᱮ ᱦᱳᱞᱤ ᱠᱷᱮᱞᱳᱰᱤᱭᱟᱹ ᱠᱚ ᱛᱮᱦᱮᱧ ᱪᱟᱸᱫᱟ ᱠᱚ ᱨᱟᱠᱟᱵᱮᱫ ᱛᱟᱦᱮᱱᱟ᱾ ᱢᱮᱱᱫᱚ ᱜᱟᱹᱰᱤ ᱛᱤᱸᱜᱩ ᱠᱟᱛᱮ ᱪᱟᱸᱫᱟ ᱠᱚ ᱩᱴᱷᱟᱹᱣᱮᱫ ᱛᱟᱦᱮᱱᱟ᱾ ᱩᱱ ᱚᱠᱛᱚ ᱜᱮ ᱯᱩᱞᱤᱥ ᱟᱠᱚᱣᱟᱜ ᱛᱩᱱᱠᱷᱤ ᱚᱵᱷᱤᱭᱟᱱ ᱦᱚᱛᱮᱛᱮ ᱩᱱᱠᱩ ᱫᱚᱠᱚ ᱟᱨᱮᱥᱴ ᱟᱠᱟᱫ ᱠᱚᱣᱟ᱾ ᱵᱟᱰᱟᱭ ᱛᱮᱱᱟᱜ ᱠᱟᱛᱷᱟ ᱠᱟᱱᱟ, ᱛᱮᱦᱮᱧ ᱳᱭᱮᱥᱴ ᱵᱮᱝᱜᱚᱞ ᱥᱟᱶᱛᱮ ᱜᱚᱴᱟ ᱯᱚᱱᱚᱛ ᱠᱚᱨᱮ ᱜᱮ ᱦᱳᱞᱤ ᱠᱚ ᱠᱷᱮᱞᱳᱰ ᱠᱟᱱᱟ᱾ ᱟᱨ ᱚᱱᱟ ᱵᱟᱵᱚᱛ ᱛᱮ ᱩᱛᱛᱚᱨ ᱫᱤᱱᱟᱡᱽᱯᱩᱨ ᱨᱟᱭᱜᱚᱸᱡᱽ ᱛᱷᱚᱱᱚᱛ ᱨᱮᱱᱟᱜ ᱯᱟᱱᱤᱥᱟᱞ ᱤᱴᱟᱹ ᱵᱷᱟᱴᱟ ᱥᱟᱢᱟᱝ ᱨᱮ ᱡᱟᱦᱟᱸ 34 ᱱᱚᱢᱵᱚᱨ ᱨᱟᱡᱽ ᱰᱟᱦᱟᱨ ᱢᱮᱱᱟᱜ ᱟᱠᱟᱫᱟ, ᱚᱸᱰᱮ ᱦᱳᱞᱤ ᱠᱷᱮᱞᱳᱰᱤᱭᱟᱹ ᱠᱚ ᱪᱟᱸᱫᱟ ᱠᱚ ᱩᱴᱷᱟᱹᱣᱮᱫᱼᱟ ᱢᱮᱱᱛᱮ ᱪᱤᱛᱟᱹᱨ ᱧᱮᱞ ᱧᱟᱢ ᱟᱠᱟᱱᱟ, ᱡᱟᱦᱟᱸ ᱨᱮᱫᱚ ᱩᱱᱠᱩ ᱦᱳᱞᱤ ᱠᱷᱮᱞᱳᱰᱤᱭᱟᱹ ᱠᱚ ᱜᱟᱹᱰᱤ ᱟᱴᱚᱠ ᱠᱟᱛᱮ ᱪᱟᱸᱫᱟ ᱠᱚ ᱨᱟᱠᱟᱵᱮᱫ ᱛᱟᱦᱮᱸ ᱠᱟᱱᱟ ᱟᱨ ᱩᱱ ᱚᱠᱛᱚ ᱜᱮ ᱯᱩᱞᱤᱥ ᱩᱱᱠᱩ ᱫᱚᱠᱚ ᱟᱨᱮᱥᱴ ᱟᱠᱟᱫ ᱠᱚᱣᱟ᱾ ᱱᱚᱣᱟ ᱵᱟᱵᱚᱛ ᱛᱮ ᱟᱨᱦᱚᱸ ᱡᱟᱹᱥᱛᱤ ᱥᱟᱺᱦᱤᱡ ᱵᱚᱱ ᱵᱟᱰᱟᱭᱟ, ᱚᱱᱟ ᱞᱟᱹᱜᱤᱫ ᱱᱤᱛ ᱤᱧ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱥᱤᱢᱚᱱᱛᱚ ᱴᱩᱰᱩ᱾ ᱥᱤᱢᱚᱱᱛᱚ, ᱡᱟᱦᱟᱸᱭ ᱠᱚ ᱟᱨᱮᱥᱴ ᱟᱠᱟᱫ ᱠᱚᱣᱟ ᱩᱱᱠᱩ ᱫᱚ ᱚᱠᱟᱨᱮᱱ ᱦᱚᱲ ᱠᱚ ᱛᱟᱦᱮᱸ ᱠᱟᱱᱟ ᱟᱨ ᱪᱮᱫ ᱟᱯᱰᱮᱴ ᱧᱟᱢᱚᱜ ᱠᱟᱱᱟ? ᱱᱚᱝᱠᱟᱱ ᱜᱷᱚᱴᱚᱱ ᱠᱤ ᱟᱨᱦᱚᱸ ᱨᱟᱭᱜᱚᱸᱡᱽ ᱨᱮ ᱦᱩᱭᱩᱜ ᱠᱟᱱᱟ ᱥᱮ ᱵᱟᱝ? ᱦᱮᱸ ᱠᱷᱩᱠᱩᱢᱩᱱᱤ, ᱱᱤᱭᱟᱹ ᱫᱚ ᱥᱟᱹᱨᱤ ᱠᱟᱛᱷᱟ ᱜᱮ᱾ ᱦᱳᱞᱤ ᱠᱷᱮᱞᱳᱰ ᱨᱮ ᱟᱹᱰᱤ ᱜᱟᱱ ᱦᱚᱲ ᱦᱳᱞᱤ ᱠᱚ ᱠᱷᱮᱞᱳᱰ ᱠᱟᱱ ᱛᱟᱦᱮᱸᱜᱼᱟ, ᱢᱮᱱᱠᱷᱟᱱ ᱛᱤᱦᱤᱧ ᱫᱚ ᱢᱤᱫ ᱵᱷᱮᱜᱟᱨ ᱪᱤᱛᱟᱹᱨ ᱧᱮᱞ ᱧᱟᱢ ᱮᱱᱟ, ᱡᱟᱦᱟᱸ NH 34 ᱯᱟᱱᱤᱥᱟᱞᱟ ᱤᱴᱟᱹ ᱵᱷᱟᱴᱟ ᱥᱟᱢᱟᱝ ᱨᱮ ᱠᱤᱪᱷᱩ ᱜᱟᱱ ᱦᱚᱲ ᱦᱳᱞᱤ ᱠᱷᱮᱞᱳᱰ ᱚᱠᱛᱮ ᱱᱮᱥᱱᱟᱞ ᱰᱟᱦᱟᱨ ᱛᱮ, ᱡᱟᱦᱟᱸ ᱨᱟᱡᱽ ᱰᱟᱦᱟᱨ ᱛᱮ ᱜᱟᱹᱰᱤ ᱪᱟᱞᱟᱜ ᱠᱟᱱ, ᱚᱱᱟ ᱜᱟᱹᱰᱤ ᱛᱤᱸᱜᱩ ᱠᱟᱛᱮ ᱪᱟᱸᱫᱟ ᱠᱚ ᱛᱩᱞᱟᱹᱣᱮᱫ ᱠᱟᱱ ᱛᱟᱦᱮᱸᱜᱼᱟ᱾ ᱢᱮᱱᱠᱷᱟᱱ ᱨᱟᱭᱜᱚᱸᱡᱽ ᱛᱷᱚᱱᱚᱛ ᱨᱮᱱ ᱡᱟᱦᱟᱸ ᱴᱚᱦᱚᱞ ᱨᱮ ᱯᱩᱞᱤᱥ ᱠᱚ ᱛᱟᱦᱮᱸ ᱠᱟᱱ, ᱩᱱᱠᱩ ᱫᱚ ᱩᱱ ᱚᱠᱛᱮ ᱪᱟᱞᱟᱜ ᱠᱟᱱ ᱛᱟᱦᱮᱸᱜ ᱟᱠᱚ, ᱧᱮᱞ ᱧᱟᱢ ᱠᱮᱫ ᱠᱚᱣᱟ ᱠᱚ᱾ ᱧᱮᱞ ᱧᱟᱢ ᱠᱮᱫ ᱠᱚ ᱠᱷᱟᱡ ᱠᱚ ᱠᱤᱪᱷᱩ ᱜᱟᱱ ᱫᱚᱠᱚ ᱫᱟᱹᱲ ᱪᱟᱵᱟ ᱠᱮᱜᱼᱟ, ᱢᱮᱱᱠᱷᱟᱱ ᱵᱟᱨ ᱦᱚᱲ ᱫᱚᱠᱚ ᱥᱟᱵ ᱟᱠᱟᱫ ᱠᱤᱱᱟ᱾ ᱩᱱᱠᱤᱱᱟᱜ ᱚᱲᱟᱜ ᱫᱚ ᱦᱩᱭᱩᱜ ᱠᱟᱱᱟ ᱯᱟᱱᱤᱥᱟᱞᱟ ᱴᱚᱴᱷᱟ ᱨᱮᱜᱮ᱾ ᱵᱟᱰᱟᱭ ᱧᱟᱢ ᱟᱠᱟᱱᱟ, ᱩᱱᱠᱤᱱ ᱫᱚ ᱟᱹᱠᱤᱱ ᱜᱮ, ᱜᱤᱫᱽᱨᱟᱹ ᱥᱟᱶᱛᱮ ᱟᱡ ᱵᱟᱵᱟ, ᱵᱟᱨ ᱦᱚᱲ ᱠᱚ ᱥᱟᱵ ᱟᱠᱟᱫ ᱠᱤᱱᱟ᱾ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱜᱚᱰᱟ ᱵᱚᱨᱢᱚᱱ ᱟᱨ ᱠᱟᱞᱩ ᱵᱚᱨᱢᱚᱱ᱾ ᱪᱮᱫᱟᱜ ᱥᱮ ᱯᱩᱞᱤᱥ ᱴᱷᱮᱱ ᱠᱷᱚᱱ ᱱᱤᱭᱟᱹ ᱵᱟᱨ ᱵᱟᱨ ᱠᱚ ᱢᱮᱱ ᱟᱠᱟᱫᱼᱟ, ᱡᱟᱦᱟᱱᱟᱜ ᱡᱟᱛᱮ ᱮᱴᱠᱮᱴᱚᱬᱮ ᱵᱟᱝ ᱦᱩᱭᱩᱜ, ᱚᱱᱟ ᱞᱟᱹᱜᱤᱫ ᱯᱩᱞᱤᱥ ᱜᱚᱴᱟ ᱠᱚ ᱛᱩᱝᱠᱷᱤ ᱛᱚᱞᱟᱥ ᱮᱫᱟ᱾ ᱢᱮᱱᱠᱷᱟᱱ ᱛᱤᱦᱤᱧ ᱱᱚᱝᱠᱟ ᱪᱤᱛᱟᱹᱨ ᱧᱮᱞ ᱧᱟᱢ ᱮᱱᱟ, ᱨᱟᱡᱽ ᱰᱟᱦᱟᱨ ᱨᱮ ᱪᱟᱸᱫᱟ ᱠᱚ ᱛᱩᱞᱟᱹᱣᱮᱫ ᱠᱟᱱ ᱛᱟᱦᱮᱸᱜᱼᱟ ᱠᱤᱪᱷᱩ ᱡᱚᱱ ᱦᱳᱞᱤ ᱠᱷᱮᱞᱳᱰᱤᱭᱟᱹ ᱠᱚ᱾ ᱦᱳᱞᱤ ᱠᱷᱮᱞᱳᱰᱤᱭᱟᱹ ᱠᱚᱣᱟᱜ ᱞᱟᱹᱭ, ᱟᱞᱮ ᱫᱚ ᱦᱳᱞᱤ ᱞᱮ ᱠᱷᱮᱞᱳᱰ ᱠᱟᱱ ᱛᱟᱦᱮᱸᱜᱼᱟ, ᱪᱟᱸᱫᱟ ᱵᱟᱞᱮ ᱛᱩᱞᱟᱹᱣᱮᱫ ᱠᱟᱱ ᱛᱟᱦᱮᱸᱜᱼᱟ᱾ ᱢᱮᱱᱠᱷᱟᱱ ᱯᱩᱞᱤᱥ ᱠᱚ ᱢᱮᱱ ᱟᱠᱟᱫᱼᱟ, ᱩᱱᱠᱩ ᱫᱚ ᱟᱞᱮ ᱨᱟᱡᱽ ᱰᱟᱦᱟᱨ ᱞᱮ ᱧᱟᱢ ᱟᱠᱟᱫ ᱠᱚᱣᱟ, ᱨᱟᱡᱽ ᱰᱟᱦᱟᱨ ᱨᱮ ᱪᱟᱸᱫᱟ ᱠᱚ ᱛᱩᱞᱟᱹᱣᱮᱫ ᱠᱟᱱᱛᱮ ᱱᱩᱠᱩ ᱟᱞᱮ ᱞᱮ ᱟᱴᱚᱠ ᱠᱟᱛᱮ ᱞᱮ ᱤᱫᱤᱭᱮᱫ ᱠᱚᱣᱟ᱾ ᱟᱭᱢᱟ ᱥᱟᱨᱦᱟᱣ ᱥᱤᱢᱚᱱᱛᱚ᱾ ᱟᱵᱚ ᱡᱟᱦᱟᱸ ᱵᱚᱱ ᱧᱮᱞ ᱫᱟᱲᱮᱭᱟᱜ ᱠᱟᱱᱟ, ᱡᱟᱦᱟᱸ ᱪᱤᱛᱟᱹᱨ ᱴᱨᱟᱭᱤᱵᱽ ᱴᱤᱵᱷᱤ ᱨᱮ ᱱᱤᱛ ᱧᱮᱞ ᱫᱟᱲᱮᱭᱟᱜ ᱠᱟᱱᱟ ᱵᱚᱱ ᱡᱮ ᱨᱟᱭᱜᱚᱸᱡᱽ ᱛᱷᱚᱱᱚᱛ ᱨᱮᱱᱟᱜ ᱯᱟᱱᱤᱥᱟᱞ ᱤᱴᱟᱹ ᱵᱷᱟᱴᱟ ᱥᱟᱢᱟᱝ ᱡᱟᱦᱟᱸ 34 ᱱᱚᱢᱵᱚᱨ ᱨᱟᱡᱽ ᱰᱟᱦᱟᱨ ᱢᱮᱱᱟᱜ ᱟᱠᱟᱫᱟ, ᱚᱸᱰᱮᱱᱟᱜ ᱠᱟᱱᱟ᱾ ᱟᱨ ᱯᱩᱞᱤᱥᱟᱜ ᱟᱯᱷᱚᱛ ᱵᱟᱝᱢᱟ ᱱᱩᱠᱩ ᱡᱟᱦᱟᱸᱭ ᱦᱳᱞᱤ ᱠᱷᱮᱞᱳᱰᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱫᱚ ᱪᱟᱸᱫᱟ ᱠᱚ ᱩᱴᱷᱟᱹᱣᱮᱫ ᱛᱟᱦᱮᱸ ᱠᱟᱱᱟ᱾ ᱢᱮᱱᱠᱷᱟᱱ ᱡᱟᱦᱟᱸᱭ ᱠᱚ ᱮᱨᱮᱥᱴ ᱟᱠᱟᱫ ᱠᱚᱣᱟ, ᱢᱮᱱᱫᱚ ᱡᱟᱦᱟᱸᱭ ᱮᱸᱜᱟ ᱦᱚᱯᱚᱱ ᱠᱚ ᱮᱨᱮᱥᱴ ᱟᱠᱟᱫ ᱠᱤᱱᱟ, ᱢᱮᱱᱫᱚ ᱡᱟᱦᱟᱸᱭ ᱵᱟᱨ ᱦᱚᱲ ᱠᱚ ᱮᱨᱮᱥᱴ ᱟᱠᱟᱫ ᱠᱤᱱᱟ, ᱩᱱᱠᱤᱱᱟᱜ ᱢᱮᱱ ᱡᱮ ᱩᱱᱠᱤᱱ ᱫᱚ ᱪᱟᱸᱫᱟ ᱵᱟᱝᱠᱤᱱ ᱩᱴᱷᱟᱹᱣᱮᱫ ᱛᱟᱦᱮᱸ ᱠᱟᱱᱟ, ᱢᱮᱱᱫᱚ ᱩᱱᱠᱩ ᱫᱚ ᱥᱟᱱᱟᱢ ᱦᱳᱞᱤ ᱠᱚ ᱠᱷᱮᱞᱳᱰ ᱠᱟᱱ ᱛᱟᱦᱮᱱᱟ᱾ চাঁদা তুলছিল রাস্তার মধ্যে। আরে চাঁদা তুলছে এখানে। না, না, ওদেরকে চাঁদা তুলছিল। হোলি খেলার জন্য। ওদের চাঁদা তুলছিল। আমরা কাম করে এখান থেকে বাড়ি গিয়েছিলাম, কাম করে আমি বাড়ি যাব, টাকা উঠায় নিলাম এখান থেকে। আমরা বলে এখানে চাঁদা উঠাই। আমি কোথায়, রাস্তায় চাঁদা তুলছিলেন? রাস্তায় চাঁদা ওরা উঠেছিল, আমি না এখানে চাঁদা। হ্যাঁ? আপনাকে কেন নিয়ে যাচ্ছে তাহলে? আমরা ওখান থেকে টাকা নিয়ে বাড়ি যাব, বাড়ি যাওয়ার পথে আমাকে ধরে নিয়ে চলে।